ᱢᱟᱲᱟᱝ ᱨᱮ ᱥᱟᱱᱟᱢ ᱠᱚ ᱡᱚᱦᱟᱨ᱾ ᱛᱤᱦᱤᱧ ᱫᱚ ᱱᱚᱜᱼᱚᱭ ᱵᱟᱲᱜᱮ ᱥᱮᱫ ᱠᱟᱹᱢᱤᱧ ᱦᱮᱡ ᱟᱠᱟᱱᱟ᱾ ᱟᱫᱚ ᱜᱩᱣᱟᱹ ᱞᱮ ᱨᱚᱦᱚᱭ ᱠᱟᱜᱼᱟ, ᱠᱟᱡᱟᱠ ᱛᱮ ᱜᱟᱡᱟᱲ ᱟᱠᱟᱱᱟ᱾ ᱟᱫᱚ ᱚᱱᱟ ᱜᱟᱡᱟᱲ ᱥᱟᱯᱷᱟ ᱜᱤᱧ ᱦᱮᱡ ᱟᱠᱟᱱᱟ᱾ ᱜᱩᱣᱟᱹ ᱫᱟᱨᱮ ᱫᱚ ᱠᱟᱹᱴᱤᱡ ᱧᱚᱜ ᱜᱮᱛᱟᱞᱮᱭᱟ, ᱜᱟᱡᱟᱲ ᱜᱮ ᱟᱹᱰᱤ ᱨᱟᱸᱜᱟᱣ ᱦᱮᱱᱟᱜᱼᱟ, ᱵᱮᱥᱤ ᱜᱮ ᱦᱮᱱᱟᱜᱼᱟ᱾ ᱵᱟᱨ ᱦᱚᱲ ᱞᱤᱧ ᱦᱮᱡ ᱟᱠᱟᱱᱟ, ᱠᱟᱡᱟᱠ ᱜᱟᱡᱟᱲ ᱜᱮᱭᱟ ᱛᱚ, ᱵᱟᱠᱷᱟᱡ ᱤᱧ ᱢᱚᱛᱚᱡ ᱢᱟᱧ ᱵᱚᱛᱚᱨᱚᱜ᱾ ᱜᱟᱛᱮ ᱠᱚ, ᱱᱤᱛᱚᱜ ᱫᱚ ᱜᱷᱟᱛᱨᱟᱧ ᱮᱦᱚᱵᱚᱜ ᱠᱟᱱᱟ᱾ ᱜᱟᱛᱨᱟᱭ ᱫᱟᱹᱧ ᱱᱤᱛᱚᱜ ᱫᱚ᱾ ᱵᱟᱝ ᱜᱟᱛᱨᱟ ᱞᱮᱠᱷᱟᱡ ᱢᱟ ᱵᱟᱝ ᱦᱩᱭᱩᱜ ᱜᱮᱭᱟ ᱛᱚ, ᱠᱟᱹᱢᱤ ᱦᱚᱸ ᱞᱟᱜᱟᱜᱼᱟ᱾ ᱱᱩᱭ ᱯᱮ ᱧᱮᱞ ᱫᱟᱲᱮᱭᱟᱭ ᱠᱟᱱᱟ, ᱟᱨ ᱢᱤᱫ ᱦᱚᱲ ᱫᱚ ᱚᱱᱮ ᱚᱱᱛᱮ ᱨᱮ ᱜᱷᱟᱛᱨᱟᱭ ᱥᱟᱯᱷᱟᱭᱮᱫᱟ᱾ ᱱᱩᱭ ᱧᱮᱞᱮ ᱯᱮ᱾ ᱟᱨ ᱤᱧ ᱫᱚ ᱵᱞᱚᱜ ᱤᱧ ᱵᱮᱱᱟᱣ ᱮᱫᱟ᱾ ᱱᱚᱜᱼᱚᱭ ᱤᱧ ᱠᱮᱢᱮᱨᱟ ᱵᱟᱲᱟᱭ ᱠᱟᱱᱟ᱾ ᱱᱩᱭ ᱯᱮ ᱧᱮᱞ ᱫᱟᱲᱮᱭᱟᱭ ᱠᱟᱱᱟ, ᱦᱟᱱᱮ ᱛᱤᱱᱟᱹᱜ ᱢᱟᱨᱟᱝ ᱜᱟᱡᱟᱲᱮ ᱢᱟᱜ ᱛᱚᱯᱟᱜ ᱠᱮᱫᱟ᱾ ᱦᱟᱱᱮ ᱧᱮᱞ ᱠᱮᱫᱮᱭᱟ ᱯᱮ, ᱢᱟ ᱧᱮᱞᱮ ᱯᱮ᱾ ᱥᱤᱛᱩᱝ ᱦᱚᱸ ᱥᱤᱛᱩᱝ ᱠᱟᱜᱼᱟ ᱟᱨ ᱜᱚᱨᱚᱢ ᱦᱚᱸ ᱟᱹᱰᱤ ᱜᱚᱨᱚᱢ ᱟᱹᱭᱠᱟᱹᱜ ᱠᱟᱱᱟ᱾ ᱟᱫᱚ ᱱᱚᱜᱼᱚᱭ ᱢᱟᱹᱞᱤ ᱫᱟᱨᱮ ᱠᱚ ᱦᱮᱱᱟᱜᱼᱟ ᱩᱢᱩᱞ ᱧᱚᱜ, ᱟᱫᱚ ᱚᱱᱟᱛᱮ ᱛᱷᱚᱲᱟ ᱜᱟᱱ ᱵᱮᱥ ᱧᱚᱜ ᱵᱩᱡᱷᱟᱹᱜ ᱠᱟᱱᱟ᱾ ᱱᱚᱜᱼᱚᱭ ᱜᱟᱡᱟᱲ ᱱᱤᱛᱚᱜ ᱫᱚᱭ ᱜᱷᱟᱛᱨᱟᱭᱮᱫᱟ, ᱜᱷᱟᱛᱨᱟᱧ ᱮᱦᱚᱵ ᱱᱟ᱾ ᱱᱚᱣᱟ ᱜᱟᱡᱟᱲ ᱦᱚᱸ ᱵᱟᱝ ᱥᱮᱴᱮᱡᱚᱜ ᱠᱟᱱᱟ, ᱪᱮᱫ ᱞᱮᱠᱟᱱ ᱜᱟᱡᱟᱲ ᱠᱟᱱᱟ, ᱥᱟᱢᱟᱜ ᱠᱟᱜ ᱞᱟᱹᱜᱤᱫ ᱵᱟᱝ ᱥᱮᱴᱮᱡᱚᱜ ᱠᱟᱱᱟ ᱵᱚᱞᱮ᱾ ᱱᱚᱜᱼᱚᱭ ᱚᱱᱟ ᱪᱮᱫ ᱫᱟᱨᱮ ᱠᱚᱪᱚᱝ ᱦᱮᱱᱟᱜᱼᱟ, ᱟᱭᱮᱱᱟ᱾ ᱠᱟᱡᱟᱠ ᱛᱮ ᱜᱟᱡᱟᱲ ᱟᱠᱟᱱᱟ, ᱟᱹᱰᱤ ᱡᱟᱹᱥᱛᱤ ᱜᱮ ᱜᱟᱡᱟᱲ ᱢᱮᱱᱟᱜᱼᱟ᱾ ᱵᱟᱯ ᱨᱮ ᱵᱟᱯ ᱨᱮ, ᱜᱷᱟᱛᱨᱟ ᱛᱮᱢ ᱪᱟᱸᱜᱟ ᱪᱟᱵᱟᱜᱼᱟ᱾ ᱱᱚᱜᱼᱚᱭ ᱱᱚᱣᱟ ᱫᱚ ᱜᱩᱣᱟᱹ ᱫᱟᱨᱮ ᱠᱟᱱᱟ᱾ ᱱᱚᱜᱼᱚᱭ ᱱᱚᱣᱟ ᱜᱮ ᱛᱷᱚᱨ ᱥᱟᱯᱷᱟᱣᱟᱜ ᱞᱟᱜᱟᱜ ᱠᱟᱱᱟ᱾ ᱠᱟᱹᱴᱤᱡ ᱧᱚᱜ ᱜᱮᱭᱟ ᱜᱩᱣᱟᱹ ᱠᱚᱦᱚᱸ᱾ ᱱᱚᱣᱟ ᱜᱩᱣᱟᱹ ᱵᱟᱜᱟᱱ ᱨᱮᱫᱚ ᱟᱹᱰᱤ ᱰᱷᱮᱨ ᱫᱟᱨᱮ ᱜᱮ ᱦᱮᱱᱟᱜᱼᱟ᱾ ᱢᱤᱥᱤ ᱫᱟᱨᱮ ᱟᱨ ᱚᱠᱚᱨᱢᱟ ᱫᱟᱨᱮ ᱠᱚ ᱟᱨ ᱮᱢᱟᱱ ᱛᱮᱭᱟᱜ ᱜᱟᱡᱟᱲ ᱢᱟ ᱟᱭᱢᱟ ᱰᱷᱮᱨ ᱜᱮ ᱢᱮᱱᱟᱜ ᱜᱮᱭᱟ᱾ ᱟᱫᱚ ᱚᱱᱟ ᱢᱤᱥᱤ ᱫᱟᱨᱮ ᱟᱨ ᱚᱠᱚᱨᱢᱟ ᱫᱟᱨᱮ ᱫᱚᱞᱮ ᱢᱟᱜ ᱜᱤᱰᱤᱭᱮᱫᱟ᱾ ᱟᱨ ᱚᱱᱟ ᱢᱟᱹᱞᱤ ᱫᱟᱨᱮ ᱫᱚ ᱱᱚᱣᱟ ᱫᱚᱞᱮ ᱫᱚᱦᱚᱭᱮᱫᱟ, ᱱᱚᱣᱟ ᱫᱚ ᱜᱩᱣᱟᱹᱭ ᱩᱢᱩᱞᱮᱫ ᱛᱟᱞᱮᱭᱟ ᱛᱚ, ᱚᱱᱟᱛᱮ᱾ ᱟᱞᱮᱭᱟᱜ ᱜᱩᱣᱟᱹ ᱵᱟᱜᱟᱱ ᱨᱮᱫᱚ ᱠᱟᱡᱟᱠ ᱛᱮ ᱢᱟᱹᱞᱤ ᱫᱟᱨᱮ ᱦᱮᱱᱟᱜᱼᱟ᱾ ᱱᱚᱣᱟ ᱢᱟᱹᱞᱤ ᱫᱟᱨᱮ ᱧᱮᱞ ᱠᱟᱛᱮ ᱤᱧᱟᱹᱜ ᱢᱚᱱ ᱨᱮ ᱥᱮᱨᱮᱧ ᱤᱧ ᱫᱤᱥᱟᱹ ᱠᱮᱫᱟ᱾ ᱡᱚᱛᱚ ᱦᱚᱲ ᱜᱮ ᱡᱟᱹᱱᱤᱡ ᱵᱚᱱ ᱟᱸᱡᱚᱢ ᱵᱟᱲᱟ ᱟᱠᱟᱫ ᱜᱮᱭᱟ᱾ ᱦᱟᱯᱮ ᱟᱫᱚ ᱛᱷᱚᱲᱟ ᱜᱟᱱᱤᱧ ᱥᱮᱨᱮᱧ ᱠᱟᱜ ᱞᱮᱜᱮ ᱤᱧ ᱦᱚᱸ᱾ ᱢᱟᱹᱞᱤ ᱵᱟᱦᱟ ᱢᱚᱱᱮ ᱛᱤᱧ ᱚᱴᱟᱝ ᱮᱱ, ᱚᱴᱟᱝ ᱮᱱ ᱛᱟᱨᱟᱞ ᱵᱟᱥᱟ᱾ ᱢᱟᱹᱞᱤ ᱵᱟᱦᱟ ᱢᱚᱱᱮ ᱛᱤᱧ ᱚᱴᱟᱝ ᱮᱱ, ᱚᱴᱟᱝ ᱮᱱ ᱛᱟᱨᱟᱞ ᱵᱟᱥᱟ᱾ ᱚᱠᱚᱭ ᱦᱤᱡᱩᱜᱼᱟ ᱚᱱᱟᱧ ᱦᱟᱞᱟᱝ, ᱚᱠᱚᱭ ᱦᱤᱡᱩᱜᱼᱟ ᱚᱱᱟᱧ ᱜᱟᱞᱟᱝ᱾ ᱫᱩᱸᱜᱩᱭ ᱫᱩᱸᱜᱩᱭ ᱢᱟᱹᱞᱤ ᱢᱟᱞᱟ ᱜᱟᱛᱤᱧ ᱟᱨᱟᱣᱟᱢᱟ᱾ ᱢᱟᱹᱞᱤ ᱵᱟᱦᱟ ᱢᱚᱱᱮ ᱛᱤᱧ ᱚᱴᱟᱝ ᱮᱱ, ᱚᱴᱟᱝ ᱮᱱ ᱛᱟᱨᱟᱞ ᱵᱟᱥᱟ᱾ ᱯᱷᱟᱹᱜᱩᱱ ᱵᱚᱸᱜᱟ ᱨᱮᱭᱟᱲ ᱦᱤᱸᱥᱤᱫ ᱦᱚᱭᱛᱮ ᱟᱧᱪᱟᱨ ᱦᱤᱞᱟᱹᱜ᱾ ᱫᱷᱟᱣᱲᱟ ᱫᱟᱹᱣᱲᱤᱧ ᱯᱟᱱᱛᱮ ᱢᱮᱭᱟ ᱜᱟᱛᱮ ᱵᱟᱝᱜᱮᱢ ᱧᱮᱞᱚᱜ᱾ ᱚᱠᱚᱭ ᱦᱤᱡᱩᱜᱼᱟ ᱚᱱᱟᱧ ᱦᱟᱞᱟᱝ, ᱚᱠᱚᱭ ᱦᱤᱡᱩᱜᱼᱟ ᱚᱱᱟᱧ ᱜᱟᱞᱟᱝ᱾ ᱫᱩᱸᱜᱩᱭ ᱫᱩᱸᱜᱩᱭ ᱢᱟᱹᱞᱤ ᱢᱟᱞᱟ ᱜᱟᱛᱤᱧ ᱟᱨᱟᱣᱟᱢᱟ᱾ ᱫᱩᱸᱜᱩᱭ ᱫᱩᱸᱜᱩᱭ ᱢᱟᱹᱞᱤ ᱢᱟᱞᱟ ᱜᱟᱛᱤᱧ ᱟᱨᱟᱣᱟᱢᱟ᱾ ᱜᱷᱟᱛᱨᱟ ᱦᱚᱸᱧ ᱜᱷᱟᱛᱨᱟ ᱞᱟᱸᱜᱟᱭᱮᱱᱟ᱾ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾